ᱦᱟᱭ, ᱡᱚᱛᱚ ᱠᱚ ᱡᱚᱦᱟᱨ᱾ ᱱᱚᱜᱼᱚᱭ ᱛᱮᱦᱮᱧᱟᱜ ᱵᱞᱚᱜ ᱨᱮ ᱥᱟᱹᱜᱩᱱ ᱫᱟᱨᱟᱢ᱾ ᱯᱟᱯᱟ ᱩᱱᱤ ᱦᱟᱭ ᱢᱮᱛᱟ ᱯᱮ ᱠᱟᱱᱟ᱾ ᱡᱚᱦᱟᱨ ᱜᱮ ᱦᱚᱸ ᱨᱚᱲ ᱠᱚ ᱛᱟᱞᱟᱝ ᱢᱮ᱾ ᱡᱚᱦᱟᱨ, ᱡᱚᱦᱟᱨ, ᱡᱚᱦᱟᱨ᱾ ᱛᱚ ᱢᱟ ᱡᱚᱛᱚ ᱠᱚ ᱥᱟᱹᱜᱩᱱ ᱫᱟᱨᱟᱢ ᱛᱮᱦᱮᱧᱟᱜ ᱱᱚᱣᱟ ᱵᱞᱚᱜ ᱨᱮ᱾ ᱟᱥᱟᱭᱟᱹᱧ ᱱᱟᱯᱟᱭ ᱜᱮᱭᱟ ᱯᱮ ᱟᱨ ᱟᱞᱮ ᱦᱚᱸᱞᱮ ᱵᱮᱥ ᱜᱮᱭᱟ᱾ ᱟᱨ ᱛᱮᱦᱮᱧ ᱫᱚ ᱦᱚᱭ ᱯᱟᱯᱟᱭ ᱤᱫᱤᱭᱮᱫ ᱞᱤᱧᱟ᱾ ᱚᱠᱟᱛᱮ ᱯᱟᱯᱟ, ᱞᱟᱹᱭ ᱜᱚᱫ ᱢᱮ? ᱩᱞ ᱡᱚᱢ᱾ ᱩᱞ ᱵᱤᱞᱤ ᱡᱚᱢ᱾ ᱚᱠᱟ ᱥᱮᱫ ᱪᱚ ᱩᱞ ᱵᱟᱜᱟᱱᱮ ᱪᱤᱭᱟᱹᱣ ᱠᱟᱫᱟ, ᱛᱚ ᱚᱸᱰᱮ ᱜᱮᱞᱮ ᱪᱟᱞᱟᱜ ᱠᱟᱱᱟ ᱱᱤᱛᱚᱜ᱾ ᱮᱠᱮᱱ ᱟᱨ ᱪᱚᱴ ᱨᱮᱜᱮ ᱤᱭᱟᱹᱣ ᱠᱟᱱᱟ ᱦᱟᱝ, ᱠᱟᱹᱴᱤᱡ ᱢᱟᱪᱷᱟ ᱜᱮ, ᱛᱟᱞᱮ ᱠᱟᱱ ᱜᱮᱭᱟ ᱛᱚ ᱦᱟᱝ? ᱵᱟᱝ ᱡᱚ ᱠᱟᱱᱟ, ᱡᱚ ᱜᱮ᱾ ᱡᱚ ᱠᱟᱱ ᱜᱮᱭᱟ᱾ ᱟᱨ ᱯᱩᱨᱟᱹ ᱱᱚᱜᱼᱚᱭ ᱞᱮ ᱦᱮᱡ ᱮᱱᱟ ᱱᱚᱛᱮ ᱮᱠᱫᱚᱢ ᱚᱱᱠᱟ ᱵᱤᱨ ᱛᱟᱞᱟ ᱥᱮᱫ ᱞᱮ ᱦᱮᱡ ᱠᱟᱱᱟ᱾ ᱩᱞ ᱵᱟᱜᱟᱱ, ᱵᱟᱵᱟᱨᱮ, ᱩᱞ ᱵᱟᱜᱟᱱ ᱛᱟᱞᱟ ᱛᱟᱞᱟ ᱛᱮ ᱢᱟᱱᱮ ᱜᱟᱹᱰᱤ ᱤᱫᱤᱭᱮᱫ ᱛᱟᱵᱚᱱᱟ᱾ ᱥᱮᱴᱮᱨ ᱱᱟᱞᱮ ᱱᱚᱸᱰᱮᱱᱟᱜ ᱱᱚᱣᱟ ᱩᱞ ᱵᱟᱜᱟᱱ᱾ ᱟᱨ ᱟᱹᱛᱩ ᱨᱮᱭᱟᱜ ᱧᱩᱛᱩᱢ ᱫᱚ ᱦᱩᱭᱱᱟ ᱫᱟᱞᱫᱟᱞᱤ ᱦᱟᱝ, ᱫᱟᱞᱫᱟᱞᱤ ᱫᱚᱠᱠᱷᱤᱱ᱾ ᱯᱩᱨᱟᱹ ᱱᱚᱰᱮ ᱞᱟᱹᱴᱩ ᱢᱟᱨᱟᱝ ᱩᱞ ᱵᱟᱜᱟᱱ ᱦᱮᱱᱟᱜᱼᱟ᱾ ᱟᱯᱮ ᱢᱤᱫ ᱩᱫᱩᱜ ᱟᱵᱚᱱ ᱠᱟᱱᱟ ᱦᱟᱸᱜ ᱚᱠᱟ ᱞᱮᱠᱟ ᱦᱮᱱᱟᱜᱼᱟ᱾ ᱚᱱᱮ ᱡᱮ ᱥᱟᱶᱛᱮ ᱧᱟᱢ ᱜᱚᱫ ᱠᱮᱫᱟ ᱚᱱᱮ᱾ ᱛᱤᱭᱟᱹᱜ ᱫᱟᱠᱚ ᱩᱱᱠᱩ᱾ ᱟᱨ ᱱᱚᱜᱼᱚᱭ ᱟᱹᱰᱤ ᱞᱟᱹᱴᱩ ᱛᱮ ᱦᱮᱱᱟᱜᱼᱟ, ᱵᱟᱜᱟᱱ ᱟᱠᱟᱫ ᱠᱚ ᱱᱚᱣᱟ᱾ ᱞᱟᱦᱟ ᱫᱷᱟᱣ ᱟᱢᱜᱮᱢ ᱫᱮᱡ ᱞᱮᱱᱟ? ᱟᱦᱚ ᱱᱩᱭ ᱢᱟᱨᱟᱝ ᱜᱚᱣᱟᱜ ᱩᱞ ᱫᱟᱨᱮ ᱠᱟᱱᱟ᱾ ᱱᱚᱣᱟ ᱫᱚ ᱚᱠᱚᱭ ᱨᱚᱦᱚᱭ ᱠᱟᱜ ᱯᱮᱭᱟ ᱢᱟᱨᱟᱝ ᱜᱚ? ᱦᱮᱸ? ᱚ, ᱢᱤᱥᱚᱱ ᱠᱷᱚᱡ? ᱚ, ᱦᱮᱸ᱾ ᱤᱧ ᱯᱟᱯᱟ ᱢᱟ ᱱᱚᱣᱟ ᱩᱞ ᱵᱟᱜᱟᱱ ᱨᱮ ᱩᱞ ᱡᱚᱢᱮ ᱞᱟᱜᱟᱣ ᱠᱟᱱᱟ ᱠᱚ ᱯᱟᱯᱟ᱾ ᱥᱤᱵᱤᱞ? ᱯᱩᱨᱟᱹ ᱨᱚᱥ᱾ ᱱᱩᱭ ᱫᱚ ᱯᱟᱠᱟᱭ ᱮᱢᱟᱣᱟ ᱠᱟᱱᱟ᱾ ᱤᱧᱟᱹᱜ ᱫᱚ ᱢᱮᱫ ᱵᱟᱸᱫᱽᱨᱤ ᱜᱮᱭᱟᱹᱧ, ᱤᱧ ᱫᱚ ᱵᱟᱹᱧ ᱧᱮᱞ ᱧᱟᱢ ᱮᱫᱟ᱾ ᱫᱩᱲᱩᱵ ᱠᱟᱱ ᱜᱮ ᱴᱷᱤᱠ ᱠᱟᱱᱟ ᱦᱟᱝ? ᱯᱚᱥᱟᱜᱚᱜ ᱠᱟᱱᱟ ᱦᱟᱝ ᱠᱟᱪᱟ ᱫᱚ᱾ ᱚᱱᱠᱟ ᱡᱟᱦᱟᱸᱭ ᱜᱮᱠᱚ ᱛᱤᱭᱳᱜ ᱤᱫᱤᱭᱟ ᱵᱤᱴᱤ, ᱩᱱᱠᱤᱱ ᱠᱤᱱ ᱛᱤᱭᱳᱜ ᱤᱫᱤᱭᱟ ᱠᱷᱟᱱ? ᱵᱟᱝ? ᱳᱡᱚᱱ ᱠᱟᱛᱮ? ᱚ, ᱯᱚᱭᱥᱟ ᱛᱮᱜᱮ ᱧᱟᱢᱚᱜᱼᱟ ᱱᱚᱰᱮ ᱫᱚ, ᱵᱮ ᱯᱚᱭᱥᱟ ᱛᱮᱫᱚ ᱵᱟᱝ᱾ ᱡᱚᱢ ᱦᱩᱭᱩᱜ ᱠᱟᱱᱟ᱾ ᱟᱹᱰᱤ ᱥᱤᱵᱤᱞ᱾ ᱡᱚᱛᱚ ᱜᱮ ᱥᱤᱵᱤᱞᱟ᱾ ᱚᱠᱟ ᱥᱮᱫ ᱢᱤᱥᱚᱱ ᱞᱮᱱᱟ? ᱚ, ᱦᱚᱸᱜᱼᱚᱭ ᱱᱚᱣᱟ ᱠᱟᱱ ᱜᱮᱭᱟ᱾ ᱟᱨ ᱱᱤᱭᱟᱹ ᱫᱷᱟᱣ ᱫᱚ ᱟᱹᱰᱤ ᱜᱟᱵᱤ ᱜᱟᱵᱤ ᱮᱢ᱾ ᱢᱟᱢᱟ, ᱢᱟ ᱩᱥᱟᱹᱨᱟ ᱦᱤᱡᱩᱜ ᱢᱮ, ᱛᱤᱨᱮ ᱦᱟᱸᱥᱫᱟᱜ ᱠᱟᱱᱟᱭ᱾ ᱦᱟᱹᱱᱤ ᱢᱚᱱᱳᱡᱽ ᱮ ᱪᱚᱸᱜᱟ ᱴᱷᱤᱠ ᱠᱟᱱ ᱛᱟᱞᱮᱭᱟ ᱫᱟᱨᱮ ᱨᱮ᱾ ᱱᱤᱛᱚᱜ ᱫᱚ ᱨᱩᱠᱩ ᱦᱩᱭᱩᱜᱼᱟ, ᱦᱚᱸ ᱚᱱᱠᱟ ᱩᱞ ᱡᱚᱢ ᱠᱚ ᱵᱟᱲᱟᱣ ᱟᱠᱟᱱ᱾ ᱚᱱᱟ ᱠᱚᱦᱚᱸ ᱴᱷᱤᱠ ᱜᱮᱭᱟ, ᱚᱱᱟ ᱵᱮᱨᱮᱞ ᱧᱚᱜ ᱦᱚᱸ ᱴᱷᱤᱠ ᱜᱮᱭᱟ, ᱚᱱᱟ ᱵᱤᱞᱤᱜᱼᱟ ᱦᱟᱸᱜ᱾ ᱚ ᱦᱚ, ᱵᱟ, ᱵᱤᱴᱤ ᱠᱩᱲᱤ ᱜᱮ ᱫᱟᱲᱮᱭᱟᱜ ᱠᱟᱱᱟ, ᱩᱱᱟᱹᱜ ᱩᱞᱮᱢ ᱡᱚᱢ ᱠᱮᱫᱟ, ᱵᱟᱢ ᱫᱟᱲᱮᱭᱟᱜ ᱠᱟᱱ ᱫᱚ᱾ ᱦᱮᱸ ᱢᱟ, ᱵᱮᱨᱮᱞ ᱧᱚᱜ ᱦᱚᱸ ᱴᱷᱤᱠ ᱜᱮᱭᱟ᱾ ᱨᱩᱠᱩᱭ ᱢᱮᱥᱮ ᱢᱟᱱᱚᱡᱽ, ᱨᱩᱠᱩᱭ ᱢᱮ᱾ ᱚᱦᱚ, ᱚᱱᱟ ᱫᱚ ᱵᱟᱝ ᱥᱟᱠᱥᱮᱥᱚᱜ ᱠᱟᱱ ᱛᱟᱵᱚᱱᱟ ᱟᱫᱚ᱾ ᱦᱮᱸ ᱢᱟ᱾ ᱦᱟᱱᱛᱮ ᱱᱟᱛᱮ ᱮᱴᱟᱜ ᱥᱮᱫ ᱜᱮ ᱧᱩᱨᱩᱜ ᱠᱟᱱᱟ᱾ ᱟᱨ ᱱᱩᱠᱩ ᱟᱭᱢᱟ ᱰᱷᱮᱨ ᱵᱟᱹᱵᱩ ᱠᱚᱲᱟ ᱦᱚᱸ ᱩᱞ ᱠᱚ ᱛᱤᱭᱳᱜ ᱵᱟᱲᱟ ᱟᱞᱮ ᱠᱟᱱᱟ ᱵᱟᱝ? ᱮᱭ ᱵᱟᱹᱵᱩ, ᱚᱠᱟ ᱛᱮᱯᱮ ᱫᱟᱹᱲ ᱫᱟ? ᱴᱤᱦᱞᱟᱹ ᱯᱮ, ᱴᱤᱦᱞᱟᱹ ᱯᱮ, ᱧᱮᱞᱚᱜ ᱯᱮ᱾ ᱦᱮᱸ᱾ ᱟᱢᱟᱜ ᱧᱩᱛᱩᱢ ᱫᱚ ᱪᱤᱞᱤ? ᱪᱤᱞᱤ? ᱫᱮᱵᱤᱭᱟ ᱥᱚᱨᱮᱱ᱾ ᱚᱠᱟ, ᱱᱚᱣᱟ ᱟᱹᱛᱩ ᱨᱮᱱ ᱠᱟᱱ ᱜᱮᱭᱟ ᱯᱮ? ᱚ, ᱫᱤᱱᱟᱹᱢ ᱫᱚ ᱥᱠᱩᱞ ᱯᱮ ᱦᱤᱡᱩᱜ ᱠᱟᱱᱟ? ᱦᱮᱸ᱾ ᱛᱤᱱᱟᱹᱜ ᱵᱟᱡᱮ ᱯᱮ ᱪᱷᱩᱴᱤᱜ ᱠᱟᱱᱟ? 12 ᱵᱟᱡᱮ᱾ ᱡᱚᱢ ᱴᱷᱤᱠ ᱠᱮᱫᱟ ᱯᱮ ᱫᱟᱠᱟ? ᱛᱚᱵᱮ ᱪᱷᱩᱴᱤ ᱠᱚᱣᱟ ᱦᱟᱸᱜ᱾ ᱱᱚᱛᱮ ᱟᱹᱜᱩᱭ ᱵᱮᱱ, ᱱᱚᱛᱮ, ᱱᱚᱛᱮ᱾ ᱟᱨᱮ ᱵᱟᱵᱟ ᱨᱮ, ᱠᱟᱹᱴᱤᱡ ᱢᱟᱨᱟᱝ ᱵᱤᱴᱤ ᱠᱩᱲᱤ ᱛᱩᱞ ᱯᱟᱨᱚᱢ ᱟᱠᱟᱫᱮᱭᱟ, ᱵᱟᱭ ᱛᱩᱞ ᱫᱟᱲᱮᱭᱟᱜ ᱠᱟᱱᱟ᱾ ᱟᱭᱢᱟ ᱦᱚᱲ ᱵᱟᱠᱷᱨᱟ ᱞᱮ ᱤᱫᱤᱭᱮ ᱠᱟᱱᱟ, 20-30 ᱠᱤᱞᱳ ᱞᱮ ᱤᱫᱤᱭᱟ ᱥᱮ ᱪᱮᱫ? ᱱᱩᱠᱩ ᱩᱞ ᱠᱚ ᱡᱚᱢ ᱮᱫᱟ ᱱᱤᱛᱚᱜ, ᱛᱤᱭᱳᱜ ᱵᱷᱟᱜᱟᱣ ᱠᱟᱛᱮ᱾ ᱴᱷᱤᱠ᱾ ᱛᱚ ᱵᱟᱹᱵᱩ ᱠᱚᱲᱟ ᱵᱷᱤᱰᱤᱭᱳ ᱞᱮ ᱵᱮᱱᱟᱣ ᱦᱚᱪᱚᱭᱮ ᱠᱟᱱᱟ᱾ ᱢᱟ ᱨᱚᱲ ᱢᱮ ᱵᱟᱹᱵᱩ᱾ ᱦᱮᱸ, ᱱᱤᱛᱚᱜ ᱦᱟᱸᱜ ᱱᱩᱠᱩ ᱠᱚ ᱳᱡᱚᱱᱟ, ᱦᱟᱸᱰᱮ ᱩᱞ ᱢᱤᱫ ᱯᱮᱨᱮᱡ ᱢᱮᱱᱟᱜᱼᱟ᱾ ᱱᱤᱛᱚᱜ ᱫᱚ ᱳᱡᱚᱱ ᱦᱩᱭᱩᱜ ᱠᱟᱱᱟ᱾ ᱛᱤᱱᱟᱹᱜ ᱮᱢ ᱞᱮᱠᱷᱟ ᱠᱮᱫᱟ ᱵᱤᱴᱤ? ᱫᱩ᱾ 40 ᱴᱟᱠᱟ ᱠᱤᱞᱳᱭ ᱮᱢᱚᱜ ᱠᱟᱱᱟ ᱱᱩᱭ ᱢᱟᱨᱟᱝ ᱜᱚ᱾ ᱪᱟᱞᱟᱜ ᱞᱟᱦᱟ ᱨᱮ ᱮᱢᱟᱣᱟᱜ ᱠᱟᱱᱟ ᱱᱚᱜᱼᱚᱭ ᱯᱩᱨᱟᱹ᱾ ᱩᱞ ᱵᱟᱜᱟᱱ ᱨᱮ᱾ ᱯᱷᱟᱭᱱᱟᱞᱤ ᱜᱟᱹᱰᱤ ᱨᱮ ᱞᱟᱫᱮᱭᱮᱱᱟ ᱱᱤᱛᱚᱜ ᱫᱚ ᱩᱞ, ᱟᱨ ᱱᱤᱛᱚᱜ ᱫᱚ ᱚᱲᱟᱜ ᱞᱮ ᱪᱟᱞᱟᱜ ᱠᱟᱱᱟ᱾ ᱪᱮᱫ ᱵᱟᱵᱟ, ᱩᱞ ᱡᱚᱢ ᱛᱮᱜᱮ ᱵᱮᱱ ᱵᱤᱭᱮᱱᱟ ᱵᱟᱝ? ᱟᱨ ᱛᱤᱱᱟᱹᱜ ᱜᱟᱱᱮᱢ ᱮᱢᱟᱣᱟᱫᱟ? ᱯᱟᱸᱪ ᱪᱷᱚᱴᱤ ᱠᱟᱛᱮ ᱠᱤᱱ ᱡᱚᱢ ᱠᱮᱫᱟ ᱱᱩᱠᱤᱱ᱾ ᱥᱤᱵᱤᱞ ᱦᱚᱸ ᱫᱚ ᱥᱤᱵᱤᱞ ᱠᱟᱱ ᱜᱮᱭᱟ᱾ ᱥᱤᱵᱤᱞ ᱟᱫᱚ ᱡᱚᱢ ᱟᱹᱜᱩᱭᱟ ᱯᱩᱨᱟᱹ ᱜᱟᱵᱤ ᱥᱮ ᱜᱟᱵᱤ ᱥᱮ᱾ ᱚᱱᱟ ᱫᱚ ᱤᱭᱟᱹ ᱫᱚ ᱵᱟᱹᱱᱩᱜᱼᱟ, ᱜᱟᱱᱛᱷᱟᱨ ᱫᱚ ᱵᱟᱹᱱᱩᱜᱼᱟ᱾ ᱮᱠᱮᱱ ᱜᱟᱵ᱾ ᱦᱚᱸ, ᱱᱤᱛᱚᱜ ᱫᱚ ᱚᱲᱟᱜ ᱥᱮᱴᱮᱨ ᱦᱩᱭᱱᱟ᱾ ᱦᱳᱭ, ᱯᱨᱚᱠᱟᱥ ᱵᱟᱹᱵᱩ ᱩᱞ ᱨᱟᱠᱟᱵ ᱮ ᱦᱮᱡ ᱟᱠᱟᱱᱟ᱾ हम देख रहे थे, पढ़ाई करने जो हमसे कर लिया। हम लोग कुछ लाए हैं, देखो, हमारे चाचू दोनों ला रहा है, हाँ, वो दिखाएंगे। जा, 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 देखो, देखो, क्या लाए हैं, क्या लाए हैं, देखो। पीछे पीछे हो गए दोनों। हाँ, क्या, क्या है? ढेर सारा। ᱟᱨ ᱦᱳᱭ, ᱵᱟᱹᱵᱩ ᱫᱟᱠᱟ ᱡᱚᱢ ᱠᱮᱫ᱾ ᱯᱟᱯᱟ ᱠᱷᱟᱱᱟ ᱠᱷᱟ ᱨᱮᱦᱮ ᱦᱮᱸ, ᱥᱟᱶᱛᱮ ᱯᱟᱯᱟ ᱫᱚ ᱨᱮᱸᱜᱮᱡ ᱜᱮ ᱠᱟᱱᱟ ᱛᱮ ᱡᱚᱢᱮ ᱞᱟᱜᱟᱣ ᱮᱱᱟ᱾ ᱱᱤᱛᱚᱜ ᱤᱧ ᱦᱚᱸᱧ ᱡᱚᱢᱟ᱾ ᱟᱨ ᱛᱚ ᱛᱤᱦᱤᱧᱟᱜ ᱱᱚᱣᱟ ᱵᱞᱚᱜ ᱫᱚ ᱱᱚᱰᱮ ᱜᱮ ᱢᱩᱪᱟᱹᱫ ᱠᱟᱱᱟ᱾ ᱠᱩᱥᱤᱭᱟᱜ ᱠᱷᱟᱱ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ ᱛᱚ ᱩᱱᱠᱩ ᱫᱚ ᱪᱮᱱᱮᱞ ᱥᱟᱵᱥᱠᱨᱟᱭᱤᱵ ᱛᱟᱵᱚᱱ ᱯᱮ᱾ ᱦᱮᱸ, ᱢᱟ ᱛᱚᱵᱮ ᱡᱚᱛᱚ ᱠᱚ ᱡᱚᱦᱟᱨ ᱜᱮ᱾ ᱡᱚᱦᱟᱨ ᱜᱮ᱾